First ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱛᱮᱦᱮᱧ ᱟᱵᱚ ᱥᱟᱶᱛᱮ ᱢᱮᱱᱟᱭᱟ ᱠᱟᱨᱜᱤᱞ ᱫᱟᱫᱟ᱾ ᱛᱚ ᱟᱭᱢᱟ ᱦᱚᱲ ᱵᱚᱱ ᱴᱷᱤᱠᱟᱹᱭᱟ, ᱱᱩᱠᱤᱱᱟᱜ ᱦᱚᱸ ᱢᱤᱫ ᱟᱭᱢᱟ ᱢᱟᱨᱟᱝ ᱤᱭᱩᱴᱤᱭᱩᱵ ᱪᱮᱱᱮᱞ ᱢᱮᱱᱟᱜ ᱛᱟᱹᱠᱤᱱᱟ, ᱡᱟᱦᱟᱸ ᱨᱮᱫᱚ 15K plus subscriber ᱢᱮᱱᱟᱜ ᱠᱤᱱ ᱛᱟᱹᱠᱤᱱᱟ᱾ ᱛᱚ ᱫᱟᱫᱟ, ᱠᱷᱚᱵᱚᱨ ᱠᱚ ᱢᱮᱱ ᱵᱤᱱ᱾ ᱠᱷᱚᱵᱚᱨ ᱠᱚ ᱱᱟᱯᱟᱭ ᱜᱮ᱾ ᱦᱮᱸ, ᱦᱮᱸ᱾ ᱮᱱᱠᱷᱟᱱ ᱟᱭᱢᱟ ᱫᱤᱱ ᱠᱷᱚᱱᱟᱜ ᱵᱤᱱ ᱯᱨᱮᱠᱴᱤᱥ ᱮᱫᱟ, ᱛᱮᱦᱮᱧ ᱛᱤᱱᱟᱹᱜ ᱜᱟᱱ ᱛᱮᱵᱤᱱ ᱦᱟᱨᱟᱣ ᱞᱤᱧᱟ ᱞᱟᱹᱭ ᱵᱤᱱ? ᱦᱟᱨᱟᱣ ᱪᱤᱠᱟᱹᱭᱟᱞᱤᱧ? ᱚᱠᱟ ᱥᱮᱫ ᱨᱮ ᱢᱮᱱᱟᱜ ᱵᱤᱱᱟ? ᱱᱚᱛᱮ ᱦᱤᱡᱩᱜ ᱵᱤᱱ᱾ ᱴᱷᱤᱠ ᱜᱮᱭᱟ, ᱪᱟᱞᱟᱜ ᱠᱟᱱᱟᱞᱤᱧ, ᱪᱟᱞᱟᱜ ᱠᱟᱱᱟᱞᱤᱧ, ᱥᱟᱢᱟᱝ ᱥᱮᱫ ᱞᱤᱧ ᱪᱟᱞᱟᱜ ᱠᱟᱱᱟ᱾ ᱛᱚ ᱱᱤᱛ ᱵᱚᱱ ᱧᱮᱞ ᱫᱟᱲᱮᱭᱟᱜᱼᱟ, ᱥᱟᱢᱟᱝ ᱨᱮ ᱢᱮᱱᱟᱭ ᱛᱟᱵᱚᱱᱟ ᱠᱟᱨᱜᱤᱞ ᱫᱟᱫᱟ, ᱟᱨ ᱚᱱᱟ ᱥᱟᱶᱛᱮ ᱟᱵᱚ ᱢᱮᱱᱟᱜ ᱵᱚᱱᱟ ᱥᱟᱱᱛᱟᱞᱤ ᱱᱤᱭᱩᱡᱽ ᱵᱚᱭ᱾ ᱧᱮᱞ ᱦᱩᱭ ᱞᱮᱱ ᱜᱮ ᱪᱮᱫ ᱦᱩᱭᱩᱜ ᱠᱟᱱᱟ, ᱪᱮᱫ ᱱᱟᱣᱟ ᱠᱤᱪᱷᱩ ᱱᱚᱣᱟ ᱢᱮᱪ ᱨᱮᱵᱚᱱ ᱧᱮᱞ ᱧᱟᱢᱟ᱾ ᱛᱚ ᱤᱧ ᱢᱟᱧ ᱪᱮᱥᱴᱟᱭᱟ ᱪᱟᱨ ᱨᱟᱣᱩᱱᱰ ᱦᱟᱛᱟᱣ ᱨᱮᱱᱟᱜ᱾ ᱟᱨ ᱠᱟᱨᱜᱤᱞ ᱫᱟᱫᱟ, ᱛᱤᱱᱟᱹᱜ ᱨᱟᱣᱩᱱᱰ ᱛᱮᱵᱤᱱ ᱦᱟᱛᱟᱣ ᱞᱤᱧᱟ? ᱯᱩᱨᱟᱹ ᱠᱷᱟᱛᱟᱨᱱᱟᱠ ᱵᱚᱞᱮ ᱦᱮᱰᱥᱚᱴ ᱮ ᱮᱢᱟ ᱵᱚᱱᱟ ᱥᱟᱭᱮᱫ ᱠᱟᱨᱜᱤᱞ ᱫᱟᱫᱟ, ᱠᱟᱨᱚᱱ 3, 3, 4᱾ 3, 4, ᱪᱚᱞᱚ᱾ 3, 4 ᱨᱮ ᱦᱟᱨᱟᱣ ᱵᱚᱱᱟᱭ ᱛᱮᱦᱮᱧ᱾ First blood. First time. Clear ᱥᱟᱺᱦᱤᱡ ᱵᱟᱭ ᱟᱸᱡᱚᱢᱚᱜ ᱠᱟᱱᱟ ᱵᱷᱚᱭᱮᱥ᱾ ᱠᱞᱤᱭᱟᱨ ᱢᱟᱱᱮ ᱯᱨᱚᱵᱞᱮᱢ ᱱᱟᱥᱮᱱᱟᱜ ᱠᱟᱹᱴᱤᱡ᱾ ᱚ, ᱦᱮᱸ, ᱦᱮᱸ᱾ ᱱᱚᱝᱠᱟ ᱟᱨ 3, 4 ᱪᱮᱫ ᱞᱮᱠᱟ ᱞᱤᱧ ᱮᱢᱟ? ᱩᱱᱟᱹᱜ ᱡᱳᱨ ᱵᱤᱱ ᱛᱟᱨᱟ ᱦᱮᱰᱥᱚᱴ᱾ ᱦᱤᱨᱳ ᱫᱚ ᱯᱩᱭᱞᱩ ᱯᱩᱭᱞᱩ ᱫᱟᱞ ᱠᱚ ᱡᱚᱢᱟ ᱥᱮ, ᱟᱨ ᱟᱹᱵᱤᱱ ᱫᱚ ᱦᱤᱨᱳ ᱠᱟᱱᱟ ᱵᱤᱱ, ᱟᱹᱞᱤᱧ ᱫᱚ ᱵᱷᱤᱞᱤᱭᱟᱱ ᱠᱟᱱᱟᱞᱤᱧ᱾ ᱵᱟᱝ, ᱵᱟᱝ, ᱤᱭᱟᱹ, ᱥᱟᱣᱩᱛᱷ ᱢᱩᱵᱷᱤ ᱡᱟᱦᱟᱸ ᱞᱮᱠᱟ, ᱮᱦᱚᱵ ᱠᱷᱚᱱ ᱜᱮ, ᱪᱮᱫ? ᱦᱮᱸ, ᱦᱮᱸ᱾ ᱥᱟᱣᱩᱛᱷ ᱢᱩᱵᱷᱤ ᱪᱮᱫ ᱞᱮᱠᱟ? ᱦᱮᱸ᱾ ᱟᱹᱞᱤᱧ ᱫᱚ ᱵᱷᱤᱞᱤᱭᱟᱱ ᱠᱟᱱᱟᱞᱤᱧ᱾ ᱟᱹᱞᱤᱧ ᱫᱚ ᱯᱩᱭᱞᱩ ᱨᱮ ᱫᱟᱞ ᱠᱚᱣᱟᱞᱤᱧ, ᱛᱟᱨᱯᱚᱨ ᱟᱹᱞᱤᱧ ᱢᱩᱪᱟᱹᱫ ᱨᱮ ᱫᱚᱢᱮ ᱠᱚ ᱫᱟᱞ ᱦᱚᱴᱚ ᱠᱟᱞᱤᱧᱟ᱾ ᱯᱩᱨᱟᱹ ᱵᱟᱹᱞᱤᱧ ᱦᱟᱨᱟ ᱞᱮᱠᱟ ᱞᱤᱧ ᱪᱮᱥᱴᱟᱭᱟ, ᱡᱟᱦᱟᱸ ᱞᱮᱠᱟ ᱨᱮ᱾ ᱦᱮᱸ, ᱯᱩᱨᱟᱹ 7-4 ᱛᱮ ᱦᱟᱨᱟ ᱞᱤᱧ, 7-4 ᱤᱧ ᱞᱟᱹᱭᱫᱟ, 3-4 ᱛᱮ᱾ First blood. ᱠᱷᱟᱛᱟᱨᱱᱟᱠ ᱵᱚᱞᱮ ᱦᱮᱰᱥᱚᱴ ᱞᱤᱧ ᱯᱟᱲᱟᱣ ᱠᱮᱫᱟ᱾ ᱚᱠᱟ ᱠᱚᱨᱮ ᱵᱮᱱ ᱩᱠᱩ ᱫᱚᱦᱚ ᱞᱮᱫᱟ ᱠᱟᱨᱜᱤᱞ ᱫᱟᱫᱟ? ᱦᱮᱸ, ᱦᱮᱸ, ᱚᱠᱟ ᱠᱚᱨᱮ ᱩᱠᱩ ᱫᱚᱦᱚ ᱞᱮᱫᱟ? ᱯᱩᱨᱟᱹ ᱚᱣᱟᱱ ᱴᱮᱯ ᱢᱟᱨ ᱠᱮᱫ ᱞᱤᱧ, ᱱᱚᱰᱮ ᱵᱮᱱ ᱧᱮᱞ ᱫᱟᱲᱮᱭᱟᱜᱼᱟ᱾ ᱦᱩᱭᱩᱜ ᱠᱟᱱ ᱜᱮᱭᱟ᱾ ᱦᱮᱸ, ᱦᱮᱸ, ᱦᱮᱸ᱾ ᱚᱠᱟ ᱥᱮᱫ ᱪᱟᱞᱟᱣ ᱮᱱᱟ? ᱦᱟᱱᱛᱮ? ᱦᱮᱸ, ᱥᱟᱢᱟᱝ ᱥᱮᱫ ᱞᱤᱧ ᱪᱟᱞᱟᱜ ᱠᱟᱱᱟ, ᱟᱹᱵᱤᱱ ᱥᱮᱫ ᱞᱤᱧ ᱪᱟᱞᱟᱜ ᱠᱟᱱᱟᱞᱤᱧ, ᱟᱨ ᱪᱟᱞᱟᱣ ᱠᱟᱛᱮ ᱰᱟᱭᱨᱮᱠᱴ ᱯᱷᱟᱭᱤᱴ ᱟᱵᱚᱱ ᱟᱵᱚ ᱢᱟ, ᱮᱱᱠᱷᱟᱱ ᱚᱠᱛᱚ ᱠᱚ ᱵᱟᱵᱚᱱ ᱵᱤᱞᱚᱢ ᱵᱟᱲᱟᱭᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱠᱟᱨᱜᱤᱞ ᱫᱟᱫᱟ ᱦᱩᱭᱩᱜ ᱠᱟᱱᱟ 1, ᱚᱱᱟ ᱥᱟᱶᱛᱮ 1, ᱟᱨ ᱱᱚᱰᱮ ᱞᱤᱧ ᱪᱮᱥᱴᱟᱭᱟ ᱵᱟᱱᱟ ᱦᱚᱲ ᱜᱮ ᱜᱮᱢ ᱯᱞᱮ ᱦᱟᱛᱟᱣ ᱨᱮᱱᱟᱜ, ᱢᱮᱱᱠᱷᱟᱱ ᱪᱮᱫ ᱦᱩᱭᱩᱜ ᱠᱟᱱᱟ ᱧᱮᱞ ᱦᱩᱭ ᱞᱮᱱᱜᱮ᱾ ᱟᱨ ᱟᱵᱚ ᱵᱚᱱ ᱪᱟᱞᱟᱜ ᱠᱟᱱᱟ ᱥᱟᱢᱟᱝ ᱥᱮᱱ᱾ ᱠᱟᱨᱜᱤᱞ ᱫᱟᱫᱟ, ᱞᱟᱹᱭ ᱵᱤᱱ ᱛᱤᱱᱟᱹᱜ ᱜᱟᱱ ᱟᱨᱱᱤᱝ ᱠᱚ ᱦᱮᱡ ᱮᱱ ᱛᱟᱵᱤᱱᱟ ᱤᱭᱩᱴᱤᱭᱩᱵ ᱠᱷᱚᱱᱟᱜ? ᱟᱨᱱᱤᱝ ᱫᱚ ᱠᱚᱢ ᱥᱮ ᱠᱚᱢ ᱟᱨ ᱱᱚᱰᱮ ᱥᱟᱢᱟᱝ ᱨᱮ ᱛᱟᱦᱮᱸ ᱠᱟᱱᱟᱭ᱾ ᱤᱭᱟᱹ ᱠᱚᱨᱮ ᱪᱟᱞᱟᱜ, ᱢᱮᱪ ᱠᱚᱨᱮ ᱪᱟᱞᱟᱜ᱾ ᱦᱮᱸ᱾ First blood. ᱪᱟᱵᱟ᱾ ᱟᱨ ᱵᱟᱠᱷᱟᱱ ᱢᱟ ᱩᱞᱴᱟᱹ ᱮᱱᱟ ᱪᱮ ᱵᱟᱪᱷᱟᱱ? 3 ᱯᱟᱨᱥᱮᱱᱴ ᱪᱮ ᱵᱟᱪᱷᱟᱱ? ᱩᱞᱴᱟᱹ᱾ ᱟᱹᱵᱤᱱ ᱵᱤᱱ ᱫᱟᱲᱮᱭᱟᱜᱼᱟ ᱯᱟᱪᱷᱟᱱ ᱮᱠᱷᱚᱱ ᱫᱚ᱾ ᱵᱟᱝᱟ, ᱵᱟᱹᱞᱤᱧ ᱞᱟᱹᱭ ᱠᱮᱫᱟᱞᱤᱧ ᱥᱮ, ᱟᱹᱞᱤᱧ ᱫᱚ ᱵᱷᱤᱞᱤᱭᱟᱱ ᱠᱟᱱᱟᱞᱤᱧ, ᱟᱹᱞᱤᱧ ᱫᱚ ᱫᱚᱢᱮ ᱫᱟᱞ ᱠᱚᱣᱟᱞᱤᱧ ᱯᱩᱭᱞᱩ ᱨᱮᱫᱚ, ᱛᱟᱨᱯᱚᱨᱮ ᱫᱚ ᱢᱩᱪᱟᱹᱫ ᱨᱮ ᱟᱹᱞᱤᱧ ᱫᱚᱢᱮ ᱠᱚ ᱫᱟᱞ ᱦᱚᱴᱚ ᱠᱟᱞᱤᱧᱟ᱾ ᱵᱟᱝᱟ, ᱡᱚᱛᱚ ᱜᱮ ᱦᱤᱨᱳ ᱵᱟᱠᱷᱨᱟ ᱪᱮᱥᱴᱟ ᱦᱩᱭᱩᱜ ᱜᱮᱭᱟ, ᱪᱮᱥᱴᱟ ᱢᱟ᱾ ᱦᱮᱸ, ᱟᱹᱞᱤᱧ ᱫᱚᱞᱤᱧ ᱵᱷᱤᱞᱤᱭᱟᱱᱚᱜ ᱠᱟᱱᱟ, ᱟᱹᱵᱤᱱ ᱫᱚ ᱦᱤᱨᱳᱜ ᱵᱤᱱ᱾ ᱛᱚ ᱪᱚᱞᱚ ᱮᱱᱠᱷᱟᱱ ᱧᱮᱞ ᱫᱟᱲᱮᱭᱟᱜ ᱵᱚᱱ, ᱟᱨ ᱟᱵᱚ ᱢᱮᱱᱟᱜ ᱵᱚᱱᱟ ᱱᱤᱛᱚᱜ ᱦᱚᱸ ᱱᱚᱣᱟ ᱢᱮᱪ ᱫᱟᱲᱮ ᱨᱮᱭᱟᱜ ᱵᱚᱱ ᱪᱮᱥᱴᱟᱭᱟ, ᱢᱮᱱᱠᱷᱟᱱ ᱪᱮᱫ ᱦᱩᱭᱩᱜ ᱠᱟᱱᱟ? ᱟᱨ ᱥᱟᱢᱟᱝ ᱨᱮ ᱢᱮᱱᱟᱭ ᱠᱟᱨᱜᱤᱞ ᱫᱟᱫᱟ, ᱠᱟᱨᱜᱤᱞ ᱫᱟᱫᱟ ᱦᱚᱸ ᱢᱮᱪ ᱵᱟᱭ ᱟᱲᱟᱜᱮᱫ ᱛᱟᱵᱚᱱᱟᱭ᱾ ᱟᱨ ᱪᱚᱞᱚ ᱮᱱᱠᱷᱟᱱ ᱥᱟᱢᱟᱝ ᱥᱮᱫ ᱵᱚᱱ ᱪᱟᱞᱟᱣ ᱞᱮᱱ ᱜᱮ, ᱟᱨ ᱠᱟᱨᱜᱤᱞ ᱫᱟᱫᱟ ᱦᱮᱰᱥᱚᱴ ᱨᱮᱱᱟᱜ ᱵᱚᱱ ᱪᱮᱥᱴᱟᱭᱟ, ᱢᱮᱱᱠᱷᱟᱱ ᱠᱟᱨᱜᱤᱞ ᱠᱟᱱᱟᱭ ᱫᱟᱫᱟ, ᱦᱮᱰᱥᱚᱴ ᱦᱚᱪᱚ ᱟᱹᱞᱤᱧ ᱵᱤᱱ ᱥᱮ ᱪᱮᱫ ᱞᱮᱠᱟ? ᱫᱟᱫᱟ ᱞᱟᱹᱭ ᱫᱟ ᱵᱟᱝᱟ, ᱵᱟᱝ ᱜᱟᱱᱚᱜᱼᱟ᱾ ᱦᱮᱸ, ᱦᱮᱸ᱾ ᱟᱹᱞᱤᱧ ᱚᱱᱟ ᱡᱩᱛ ᱵᱟᱹᱞᱤᱧ ᱵᱩᱡᱷᱟᱹᱣ ᱮᱫᱟ, ᱵᱷᱚᱭᱮᱥ ᱴᱟᱜ ᱠᱞᱤᱭᱟᱨ ᱵᱟᱭ ᱦᱤᱡᱩᱜ ᱠᱟᱱ ᱠᱷᱟᱹᱛᱤᱨ᱾ ᱟᱨ ᱱᱚᱰᱮ ᱟᱵᱚ ᱠᱟᱹᱴᱤᱡ ᱠᱚ ᱰᱮᱢᱮᱡᱽ ᱟᱠᱟᱫ ᱵᱚᱱᱟᱭ ᱵᱷᱟᱜᱤ ᱜᱮ᱾ ᱦᱮᱸ, ᱢᱟ ᱠᱟᱴᱟᱣ ᱠᱟᱴᱟᱣ ᱜᱮ ᱟᱸᱡᱚᱢᱚᱜ ᱠᱟᱱ ᱛᱟᱦᱮᱱᱟ ᱥᱟᱢᱟᱝ ᱨᱮ᱾ ᱵᱟᱝ ᱫᱚ ᱴᱷᱤᱠ ᱜᱮᱭᱟ, ᱚᱱᱟ ᱠᱚ ᱟᱨ ᱱᱚᱛᱮ ᱨᱮ ᱥᱚᱱᱫᱤᱯ ᱮ ᱯᱷᱳᱱᱮᱫ ᱛᱟᱦᱮᱸᱫ᱾ First blood. ᱚᱛᱛᱚᱨᱮᱜᱟ᱾ ᱛᱚ ᱯᱷᱟᱭᱱᱟᱞᱤ ᱥᱚᱱᱫᱤᱯ ᱮ ᱯᱷᱳᱱᱮᱫ ᱛᱟᱦᱮᱸᱫ, ᱵᱟᱨ ᱵᱟᱨ ᱯᱷᱳᱱ ᱵᱚᱞᱚᱭᱮᱱᱟ ᱟᱨ ᱚᱱᱟ ᱥᱟᱶᱛᱮ ᱦᱮᱰᱥᱚᱴ ᱞᱤᱧ ᱡᱚᱢ ᱠᱮᱫᱟ᱾ ᱚᱱᱠᱟ ᱛᱷᱚᱲᱤ ᱵᱚᱦᱩᱛ ᱚᱱᱠᱟ ᱧᱚᱜ ᱠᱟᱱ ᱜᱮᱭᱟ ᱠᱟᱹᱴᱤᱡ᱾ ᱦᱮᱸ, ᱦᱮᱸ, ᱦᱮᱸ᱾ ᱛᱚᱵᱮ ᱠᱷᱟᱱ ᱢᱮᱪ ᱰᱨᱚ ᱰᱨᱚ ᱨᱮ ᱢᱮᱱᱟᱜᱼᱟ, ᱵᱟᱝ ᱞᱟᱹᱭᱚᱜ ᱠᱟᱱᱟ ᱚᱠᱚᱭ ᱞᱤᱧ ᱫᱟᱲᱮᱭᱟᱜᱼᱟ, ᱚᱠᱚᱭ ᱞᱤᱧ ᱦᱟᱨᱟᱜᱼᱟ, ᱢᱮᱱᱠᱷᱟᱱ ᱥᱟᱢᱟᱝ ᱨᱮᱦᱚᱸ ᱯᱩᱨᱟᱹ ᱠᱷᱟᱛᱟᱨᱱᱟᱠ ᱵᱷᱟᱵ ᱛᱮ ᱠᱟᱨᱜᱤᱞ ᱫᱟᱫᱟ ᱢᱮᱱᱟᱭ ᱛᱟᱵᱚᱱᱟ᱾ ᱠᱟᱹᱴᱤᱡ ᱯᱨᱳ ᱵᱟᱱᱫᱟ ᱠᱟᱱ ᱛᱟᱵᱚᱱᱟ, ᱡᱮᱦᱮᱛᱩ ᱩᱱᱟᱹᱜ ᱫᱤᱱ ᱠᱷᱚᱱᱟᱜ ᱠᱷᱮᱞ ᱠᱟᱱᱟ᱾ ᱦᱮᱸ? ᱦᱮᱸ, ᱦᱮᱸ, ᱦᱮᱸ᱾ ᱞᱟᱥᱴ ᱨᱮ ᱛᱚ ᱯᱟᱪᱮ ᱚᱠᱚᱭ ᱫᱟᱲᱮᱭᱟᱜᱼᱟ, ᱚᱠᱚᱭ ᱣᱤᱱᱟᱨᱚᱜᱼᱟᱭ? ᱦᱮᱸ, ᱦᱮᱸ, ᱦᱮᱸ᱾ ᱵᱟᱝ ᱢᱚᱱᱮ ᱠᱟᱱᱟ ᱚᱠᱚᱭ ᱣᱤᱱᱟᱨ᱾ ᱯᱩᱨᱟᱹ ᱢᱮᱪ ᱯᱩᱨᱟᱹ ᱰᱨᱚ ᱨᱮᱜᱮ ᱫᱚᱦᱚ ᱟᱠᱟᱫ ᱛᱟᱵᱚᱱᱟᱭ ᱫᱟᱫᱟ᱾ ᱰᱨᱚ ᱢᱟ ᱯᱩᱨᱟᱹ ᱴᱟᱭᱤᱴ ᱜᱮᱭᱟ ᱞᱤᱧ, ᱯᱩᱨᱟᱹ ᱰᱨᱚ ᱢᱟ᱾ ᱫᱟᱫᱟ ᱠᱤᱱ ᱠᱤᱱ ᱞᱟᱹᱭᱟ ᱫᱟᱲᱮᱜ ᱜᱮᱭᱟ ᱠᱤᱱ᱾ ᱢᱟᱱᱮ ᱚᱠᱚᱭ ᱠᱚ ᱢᱟᱱᱮ ᱱᱤᱭᱟᱹ ᱦᱟᱨᱟᱜ᱾ ᱪᱚᱞᱚ ᱮᱱᱠᱷᱟᱱ ᱱᱚᱣᱟ ᱢᱮᱪ ᱦᱟᱛᱟᱣ ᱨᱮᱱᱟᱜ ᱪᱮᱥᱴᱟᱭ ᱵᱤᱱ ᱟᱨ ᱟᱹᱞᱤᱧ ᱦᱚᱸᱞᱤᱧ ᱪᱮᱥᱴᱟᱭᱟ ᱱᱚᱣᱟ ᱢᱮᱪ ᱵᱟᱝ ᱟᱲᱟᱜ ᱨᱮᱱᱟᱜ᱾ ᱪᱮᱞᱮᱧᱡᱽ ᱛᱟᱦᱮᱱᱟ ᱫᱟᱫᱟ, ᱢᱟ ᱱᱚᱣᱟ ᱢᱮᱪ ᱦᱟᱛᱟᱣ ᱵᱤᱱ᱾ ᱥᱩᱫᱷᱤᱨ ᱢᱟᱨ ᱠᱮᱫ ᱞᱤᱧᱟ ᱟᱹᱰᱤ ᱡᱳᱨ ᱫᱚ᱾ ᱪᱚᱞᱚ, ᱱᱚᱣᱟ ᱨᱟᱣᱩᱱᱰ ᱴᱷᱩᱠᱨᱩ ᱠᱟᱱᱟ᱾ First blood. ᱦᱟᱛᱟᱣ ᱫᱟᱲᱮ ᱠᱮᱫᱟ ᱵᱤᱱ ᱱᱚᱰᱮ ᱜᱞᱳᱵᱟᱞ᱾ ᱪᱚᱞᱚ ᱮᱱᱠᱷᱟᱱ ᱱᱚᱣᱟ ᱢᱮᱪ ᱢᱟ ᱯᱩᱨᱟᱹ ᱦᱟᱛᱟᱣ ᱛᱮᱜᱮ ᱦᱩᱭᱩᱜ ᱛᱟᱵᱤᱱᱟ᱾ ᱦᱟᱛᱟᱣ ᱛᱮᱜᱮ ᱦᱩᱭᱩᱜ ᱛᱟᱹᱞᱤᱧᱟ, ᱟᱨ ᱯᱩᱨᱟᱹ ᱪᱮᱥᱴᱟᱭ ᱜᱮᱭᱟᱞᱤᱧ ᱱᱤᱛᱚᱜ ᱫᱚ ᱟᱨ ᱦᱟᱛᱟᱣ ᱜᱮᱭᱟᱞᱤᱧ᱾ ᱦᱮᱸ, ᱟᱹᱞᱤᱧ ᱵᱟᱹᱞᱤᱧ ᱟᱲᱟᱜᱟ ᱱᱚᱣᱟ ᱢᱮᱪ᱾ ᱦᱟᱛᱟᱣ᱾ ᱟᱪᱪᱷᱟ, ᱪᱚᱞᱚ ᱴᱷᱤᱠ ᱜᱮᱭᱟ, ᱦᱟᱛᱟᱣ ᱵᱤᱱ᱾ ᱛᱚ ᱠᱟᱨᱜᱤᱞ ᱫᱟᱫᱟ ᱪᱮᱞᱮᱧᱡᱽ ᱮᱢᱟ ᱵᱤᱱᱟ ᱡᱮ ᱱᱚᱣᱟ ᱢᱮᱪ ᱩᱱᱤ ᱦᱟᱛᱟᱣ ᱜᱮᱭᱟᱭ, ᱡᱟᱦᱟᱸ ᱞᱮᱠᱟ ᱛᱮᱜᱮ ᱦᱟᱛᱟᱣ ᱜᱮᱭᱟᱭ, ᱢᱮᱱᱠᱷᱟᱱ ᱟᱵᱚᱱᱟᱜ ᱪᱮᱞᱮᱧᱡᱽ ᱨᱮ ᱱᱚᱣᱟ ᱵᱟᱝᱵᱚᱱ ᱦᱟᱛᱟᱣ ᱦᱚᱪᱚᱣᱟᱭᱟ᱾ ᱪᱚᱞᱚ ᱮᱱᱠᱷᱟᱱ let's ᱥᱤ ᱪᱮᱫ ᱦᱩᱭᱩᱜ ᱠᱟᱱᱟ, ᱧᱮᱞ ᱞᱮᱜᱮ ᱵᱚᱱ᱾ ᱟᱨ ᱥᱟᱢᱟᱝ ᱨᱮ ᱢᱮᱱᱟᱭ ᱛᱟᱵᱚᱱᱟ ᱠᱟᱨᱜᱤᱞ ᱫᱟᱫᱟ, ᱚᱱᱟ ᱥᱟᱶᱛᱮ ᱡᱟᱦᱟᱸᱭ ᱠᱚ ᱪᱮᱱᱮᱞ ᱱᱤᱛ ᱫᱷᱟᱹᱵᱤᱡ ᱵᱟᱝ ᱵᱚᱱ ᱥᱟᱵᱥᱠᱨᱟᱭᱤᱵ ᱟᱠᱟᱫᱟ, ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱞᱟᱭᱤᱠ, ᱠᱚᱢᱮᱱᱴ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱱᱚᱝᱠᱟ ᱜᱮ ᱯᱷᱨᱤ ᱯᱷᱟᱭᱟᱨ ᱜᱮᱢ ᱯᱞᱮ ᱡᱟᱦᱟᱸᱭ ᱠᱚ ᱧᱮᱞ ᱥᱟᱱᱟᱭᱮᱫ ᱵᱚᱱᱟ, ᱱᱚᱣᱟ ᱪᱮᱱᱮᱞ ᱨᱮ ᱦᱤᱡᱩᱜ ᱛᱟᱵᱚᱱ ᱯᱮ, ᱟᱨ ᱡᱟᱦᱟᱸᱭ ᱠᱚ ᱠᱷᱮᱞ ᱥᱟᱱᱟᱭᱮᱫ ᱵᱚᱱᱟ, ᱛᱚ ᱠᱚᱢᱮᱱᱴ ᱛᱟᱵᱚᱱ ᱯᱮ, ᱚᱱᱟ ᱥᱟᱶᱛᱮ ᱤᱱᱥᱴᱟᱜᱨᱟᱢ ᱨᱮ ᱠᱚᱱᱴᱮᱠᱴ ᱛᱟᱵᱚᱱ ᱯᱮ᱾ ᱟᱨ ᱧᱮᱞ ᱫᱟᱲᱮᱭᱟᱜ ᱵᱚᱱ ᱱᱚᱰᱮ ᱰᱮᱢᱮᱡᱽ ᱵᱚᱱ ᱮᱢ ᱟᱠᱟᱫᱮᱭᱟ ᱠᱟᱨᱜᱤᱞ ᱫᱟᱫᱟ, ᱱᱤᱛᱚᱜ ᱠᱟᱹᱴᱤᱡ ᱟᱱᱟᱴ ᱨᱮ ᱢᱮᱱᱟᱭᱟ, ᱢᱮᱱᱠᱷᱟᱱ ᱪᱚᱞᱚ, ᱟᱨ ᱢᱮᱱ ᱟᱠᱟᱫᱟᱭ ᱦᱟᱛᱟᱣᱟᱭ ᱱᱚᱣᱟ ᱢᱮᱪ᱾ ᱠᱟᱨᱜᱤᱞ ᱫᱟᱫᱟ, ᱚᱠᱟᱭᱮᱱᱟ ᱵᱤᱱ? ᱦᱤᱡᱩᱜ ᱵᱤᱱ᱾ ᱩᱱᱟᱹᱜ ᱥᱟᱺᱜᱤᱧ ᱠᱷᱚᱱ ᱵᱚᱱ ᱦᱮᱡ ᱮᱱ ᱫᱚ᱾ ᱟᱪᱪᱷᱟ, ᱟᱯᱮ ᱠᱟᱹᱴᱤᱡ ᱴᱷᱤᱠ ᱜᱮᱭᱟ, ᱞᱚᱜᱚᱱ ᱨᱟᱱ ᱠᱚ ᱠᱚᱴᱮᱡ ᱠᱟᱛᱮ, ᱨᱤᱫ ᱠᱟᱛᱮ, ᱦᱟᱛᱟᱣ ᱡᱚᱝᱟᱜ ᱛᱮ ᱞᱚᱜᱚᱱ ᱦᱤᱡᱩᱜ ᱵᱤᱱ᱾ ᱱᱚᱝᱠᱟ ᱟᱹᱰᱤ ᱟᱹᱰᱤ ᱠᱚ ᱰᱮᱢᱮᱡᱮᱫ ᱞᱤᱧ ᱫᱚ, ᱵᱟᱯᱨᱮ᱾ ᱩᱞᱴᱟᱹ ᱟᱪᱮ ᱯᱟᱪᱮᱱ᱾ ᱵᱟᱝᱟ, ᱵᱟᱝᱟ᱾ ᱦᱟᱛᱟᱣ ᱦᱩᱭᱩᱜ ᱛᱟᱵᱤᱱᱟ ᱱᱚᱣᱟ ᱢᱮᱪ ᱡᱟᱦᱟᱸ ᱞᱮᱠᱟ ᱛᱮᱜᱮ᱾ ᱢᱟ ᱴᱷᱤᱠ, ᱢᱟ ᱞᱟᱹᱭ ᱢᱮ᱾ ᱪᱚᱞᱚ ᱢᱟ, ᱪᱮᱫ ᱦᱩᱭᱩᱜ ᱠᱟᱱᱟ ᱧᱮᱞ ᱦᱩᱭ ᱞᱮᱱ ᱜᱮ, ᱚᱠᱚᱭ ᱵᱚᱱ ᱫᱟᱲᱮᱭᱟᱜ ᱠᱟᱱᱟ, ᱱᱚᱣᱟ ᱢᱮᱪ ᱵᱚᱱ ᱦᱟᱛᱟᱣ ᱫᱟᱲᱮᱭᱟᱜᱼᱟ ᱥᱮ ᱵᱟᱝᱟ᱾ ᱟᱨ ᱪᱮᱥᱴᱟᱭᱟᱵᱚᱱ ᱟᱵᱚ ᱦᱟᱛᱟᱣ ᱨᱮᱱᱟᱜ, ᱚᱱᱟ ᱥᱟᱶᱛᱮ ᱠᱟᱨᱜᱤᱞ ᱫᱟᱫᱟ ᱦᱚᱸ ᱢᱮᱱᱫᱟᱭ ᱵᱟᱹᱧ ᱟᱲᱟᱜ ᱠᱟᱱᱟ᱾ ᱛᱟᱹᱨᱤᱠᱟ ᱠᱟᱨᱜᱤᱞ ᱫᱟᱫᱟ᱾ First blood. ᱛᱚ ᱯᱷᱟᱭᱱᱟᱞᱤ ᱦᱟᱛᱟᱣ ᱠᱮᱫᱟ ᱵᱚᱱ᱾ ᱦᱮᱸ᱾ ᱟᱨ ᱱᱚᱰᱮ ᱵᱚᱱ ᱦᱟᱛᱟᱣ ᱠᱮᱫᱟ 4-2 ᱛᱮ, ᱢᱟᱱᱮ 2-4 ᱛᱮ ᱠᱟᱨᱜᱤᱞ ᱫᱟᱫᱟ ᱯᱚᱭᱮᱱᱴ ᱦᱩᱭᱮᱱ ᱛᱟᱭᱟ 2, ᱟᱵᱚᱣᱟᱜ 4᱾ ᱟᱨ ᱚᱱᱟ ᱥᱟᱶᱛᱮ ᱛᱮᱱᱟᱜ ᱢᱮᱪ ᱢᱩᱪᱟᱹᱫ ᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱦᱮᱸ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱠᱟᱨᱜᱤᱞ ᱫᱟᱫᱟ, ᱞᱟᱹᱭ ᱟᱠᱚᱢ ᱟᱹᱵᱤᱱ ᱦᱚᱸ᱾ ᱡᱟᱦᱟᱸᱭ ᱠᱚ ᱚᱱᱟ ᱵᱷᱤᱰᱤᱭᱳ ᱯᱮ ᱧᱮᱞᱮᱜᱼᱟ ᱟᱨ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱟᱨ ᱡᱚᱴᱟᱣ ᱠᱚ ᱴᱷᱮᱱ ᱯᱩᱨᱟᱹ ᱥᱮᱭᱟᱨ ᱯᱮ᱾